ᱡᱩᱣᱟᱹᱱ ᱠᱚᱜᱮ ᱠᱚ ᱦᱩᱭᱩᱜ ᱠᱟᱱᱟ ᱟᱜᱟᱢ ᱨᱮᱱ ᱞᱟᱹᱣᱲᱤᱭᱟᱹ ᱟᱨ ᱱᱩᱠᱩ ᱜᱮ ᱛᱟᱭᱚᱢ ᱫᱟᱨᱟᱢ ᱦᱚᱨ ᱰᱟᱦᱟᱨ ᱩᱫᱩᱜ ᱨᱮᱱ ᱟᱹᱜᱩᱣᱟᱹᱱ ᱠᱟᱱᱟ ᱠᱚ᱾ ᱚᱱᱟᱛᱮ ᱟᱵᱚᱣᱟᱜ ᱡᱟᱹᱛᱤ ᱥᱟᱶᱛᱟ ᱨᱮ ᱡᱩᱣᱟᱹᱱ ᱠᱚᱣᱟᱜ ᱮᱱᱮᱢ ᱫᱚ ᱚᱥᱟᱢᱵᱷᱮᱲ ᱜᱮᱭᱟ᱾ ᱚᱱᱟᱛᱮ ᱧᱮᱞᱚᱜᱼᱟ, ᱡᱟᱣ ᱥᱮᱨᱢᱟ ᱞᱮᱠᱟᱜᱮ 12 ᱡᱟᱱᱩᱣᱟᱨᱤ ᱫᱚ ᱵᱷᱟᱨᱚᱛ ᱫᱤᱥᱚᱢ ᱨᱮ ᱡᱟᱹᱛᱤᱭᱟᱹᱨᱤ ᱡᱩᱣᱟᱹᱱ ᱢᱟᱦᱟ ᱯᱟᱞᱟᱣ ᱦᱩᱭᱩᱜᱼᱟ, ᱡᱟᱦᱟᱸ ᱫᱚ ᱵᱤᱵᱮᱠᱟᱱᱚᱱᱫᱚ ᱡᱚᱭᱚᱱᱛᱤ ᱧᱩᱛᱩᱢ ᱛᱮᱦᱚᱸ ᱩᱯᱨᱩᱢᱟ᱾ ᱥᱟᱢᱤ ᱵᱤᱵᱮᱠᱟᱱᱚᱱᱫᱚ ᱟᱜ ᱩᱭᱦᱟᱹᱨ ᱛᱟᱦᱮᱸ ᱠᱟᱱᱟ, ᱫᱤᱥᱚᱢ ᱨᱮ ᱡᱩᱣᱟᱹᱱ ᱠᱚ ᱥᱟᱶᱛᱮ ᱥᱟᱱᱟᱢ ᱦᱚᱲ ᱜᱮ ᱡᱟᱹᱛᱤ, ᱫᱷᱚᱨᱢᱚ, ᱵᱚᱨᱱᱚ ᱦᱤᱲᱤᱧ ᱠᱟᱛᱮ ᱢᱟᱱᱣᱟ ᱪᱩᱨᱤᱛ ᱠᱚ ᱜᱚᱲᱦᱚᱱ ᱢᱟ, ᱢᱚᱱᱮ ᱨᱮ ᱫᱤᱞ ᱫᱟᱲᱮ ᱫᱚᱦᱚ ᱠᱟᱛᱮ ᱱᱤᱨᱟᱹᱭ ᱰᱟᱦᱟᱨ ᱛᱮ ᱢᱟᱲᱟᱝ ᱥᱮᱫ ᱠᱚ ᱞᱟᱦᱟ ᱪᱟᱞᱟᱜ ᱢᱟ᱾ ᱚᱱᱟ ᱞᱟᱹᱜᱤᱫ ᱢᱟᱲᱟᱝ ᱫᱚ ᱫᱚᱨᱠᱟᱨ ᱥᱤᱠᱷᱱᱟᱹᱛ ᱥᱟᱶᱛᱮ ᱱᱟᱯᱟᱭ ᱪᱩᱨᱤᱛ ᱵᱮᱱᱟᱣ᱾ ᱚᱱᱟ ᱠᱷᱟᱹᱛᱤᱨ ᱥᱟᱢᱤ ᱵᱤᱵᱮᱠᱟᱱᱚᱱᱫᱚ ᱟᱜ ᱫᱚᱨᱥᱚᱱ ᱥᱟᱹᱨᱭᱟᱹᱲ ᱱᱤᱛᱤ ᱟᱫᱚᱨᱥᱚ ᱛᱮ 1984 ᱥᱟᱞ ᱨᱮᱱ ᱢᱟᱨᱟᱝ ᱢᱚᱱᱛᱨᱤ ᱢᱟᱱᱚᱛᱟᱱ ᱨᱟᱡᱤᱵᱽ ᱜᱟᱱᱫᱷᱤ ᱦᱚᱸᱭ ᱩᱫᱽᱜᱟᱹᱣ ᱞᱮᱱᱟ᱾ ᱚᱱᱟ ᱵᱮᱜᱚᱨ ᱩᱱ ᱚᱠᱛᱚ ᱵᱷᱟᱨᱚᱛ ᱫᱤᱥᱚᱢ ᱨᱮᱱ ᱡᱩᱣᱟᱹᱱ ᱠᱚᱦᱚᱸ ᱩᱱᱤᱭᱟᱜ ᱟᱫᱚᱨᱥᱚ ᱛᱮᱠᱚ ᱩᱫᱽᱜᱟᱹᱣ ᱞᱮᱱ ᱧᱮᱞᱛᱮ 1984 ᱥᱟᱞ ᱨᱮᱭᱟᱜ 12 ᱡᱟᱱᱩᱣᱟᱨᱤ ᱦᱤᱞᱳᱜ ᱢᱤᱫᱴᱟᱝ ᱴᱷᱟᱲᱚ ᱜᱚᱴᱟ ᱞᱮᱱᱟ ᱡᱮ ᱫᱟᱨᱟᱭ ᱠᱟᱱ 1985 ᱥᱟᱞ ᱨᱮᱭᱟᱜ 12 ᱡᱟᱱᱩᱣᱟᱨᱤ ᱦᱤᱞᱳᱜ ᱠᱷᱚᱱ ᱫᱚ ᱡᱟᱹᱛᱤᱭᱟᱹᱨᱤ ᱡᱩᱣᱟᱹᱱ ᱢᱟᱦᱟ ᱯᱟᱞᱟᱣ ᱦᱩᱭᱩᱜᱼᱟ᱾ ᱱᱚᱣᱟ ᱤᱫᱤ ᱠᱟᱛᱮ 1984 ᱥᱟᱞ ᱨᱮᱱ ᱵᱷᱟᱨᱚᱛ ᱥᱚᱨᱠᱟᱨ ᱢᱟᱱᱚᱛᱟᱱ ᱨᱟᱡᱤᱵᱽ ᱜᱟᱱᱫᱷᱤ ᱢᱤᱫᱴᱟᱝ ᱠᱟᱛᱷᱟᱭ ᱞᱟᱹᱭ ᱞᱮᱫᱟ ᱡᱮ ᱱᱚᱣᱟ ᱛᱮ ᱟᱹᱭᱠᱟᱹᱜᱼᱟ ᱡᱮ ᱥᱟᱢᱤᱡᱤᱭᱟᱜ ᱫᱚᱨᱥᱚᱱ ᱥᱟᱹᱨᱭᱟᱹᱲ ᱡᱤᱭᱚᱱ ᱟᱨ ᱠᱟᱹᱢᱤ ᱠᱟᱹᱥᱱᱤ ᱨᱮᱭᱟᱜ ᱦᱚᱨᱟ ᱩᱱᱤᱭ ᱯᱤᱪᱷᱟᱹᱭ ᱛᱟᱦᱮᱸ ᱥᱮᱭ ᱯᱟᱞᱟᱣ ᱛᱟᱦᱮᱸ, ᱡᱟᱦᱟᱸ ᱫᱚ ᱵᱷᱟᱨᱚᱛ ᱨᱮᱱ ᱡᱩᱣᱟᱹᱱ ᱠᱚ ᱯᱤᱪᱷᱟᱹᱭ ᱞᱮᱠᱟᱱᱟ᱾ ᱟᱨ ᱱᱚᱣᱟ ᱢᱟᱦᱟ ᱫᱚ ᱵᱷᱟᱨᱚᱛ ᱫᱤᱥᱚᱢ ᱨᱮᱭᱟᱜ ᱥᱟᱱᱟᱢ ᱵᱤᱫᱽᱫᱟᱹᱜᱟᱲ, ᱢᱚᱦᱟᱵᱤᱫᱽᱫᱟᱹᱜᱟᱲ, ᱜᱟᱶᱛᱟ ᱮᱢᱟᱱ ᱮᱢᱟᱱ ᱥᱟᱱᱟᱢ ᱞᱮᱠᱟᱱ ᱴᱷᱟᱶ ᱠᱚᱨᱮ ᱢᱟᱱᱟᱣ ᱦᱩᱭᱩᱜᱼᱟ᱾ ᱱᱚᱣᱟ ᱢᱟᱦᱟ ᱫᱚ ᱟᱭᱢᱟ ᱞᱮᱠᱟᱱ ᱛᱷᱩᱛᱤ, ᱜᱟᱞᱢᱟᱨᱟᱣ, ᱠᱟᱛᱷᱟ ᱨᱟᱯᱟᱪᱟᱜ, ᱮᱱᱮᱡ ᱥᱮᱨᱮᱧ, ᱠᱷᱮᱞᱳᱰ ᱦᱮᱯᱨᱟᱣ ᱮᱢᱟᱱ ᱡᱩᱣᱟᱹᱱ ᱠᱚ ᱩᱫᱽᱜᱟᱹᱣ ᱞᱮᱠᱟᱱ ᱠᱟᱹᱢᱤ ᱦᱚᱨᱟ ᱛᱟᱞᱟᱛᱮ ᱯᱟᱞᱟᱣ ᱦᱩᱭᱩᱜᱼᱟ, ᱡᱟᱦᱟᱸᱛᱮ ᱥᱟᱱᱟᱢ ᱞᱮᱠᱟᱱ ᱵᱩᱜᱤ ᱠᱟᱹᱢᱤ ᱨᱮ ᱡᱩᱣᱟᱹᱱ ᱠᱚᱠᱚ ᱞᱟᱦᱟ ᱦᱤᱡᱩᱜ ᱢᱟ, ᱟᱨᱦᱚᱸ ᱮᱴᱟᱜ ᱦᱚᱲ ᱠᱚ ᱪᱤᱨᱜᱟᱹᱞ ᱠᱚᱢᱟ᱾ ᱚᱱᱠᱟᱜᱮ ᱱᱚᱣᱟ ᱢᱟᱱᱟᱣ ᱞᱟᱹᱜᱤᱫ ᱡᱟᱣ ᱥᱮᱨᱢᱟ ᱜᱮ ᱢᱤᱫᱴᱟᱝ ᱛᱷᱤᱢ ᱨᱮᱭᱟᱜ ᱜᱚᱴᱟᱜᱼᱟ᱾ ᱚᱱᱟ ᱞᱮᱠᱟᱛᱮ ᱱᱤᱭᱟᱹ ᱥᱮᱨᱢᱟ ᱨᱮᱭᱟᱜ ᱛᱷᱤᱢ ᱫᱚ ᱦᱩᱭᱩᱜ ᱠᱟᱱᱟ Viksit Bharat Youth Leaders Dialogues, Empowering Youth to Leads, ᱢᱮᱱᱫᱚ ᱩᱛᱱᱟᱹᱜ ᱠᱟᱱ ᱵᱷᱟᱨᱚᱛ ᱨᱮ ᱡᱩᱣᱟᱹᱱ ᱱᱮᱛᱟ ᱠᱚᱣᱟᱜ ᱠᱟᱛᱷᱟ ᱟᱨ ᱟᱹᱭᱩᱨ ᱨᱮᱭᱟᱜ ᱫᱟᱲᱮ᱾ ᱚᱱᱠᱟ ᱜᱮ ᱡᱟᱦᱟᱱ ᱠᱤᱪᱷᱩ ᱠᱚᱨᱟᱣ ᱥᱮ ᱢᱟᱱᱟᱣ ᱨᱮᱭᱟᱜ ᱡᱚᱥ ᱫᱚ ᱛᱟᱦᱮᱱ ᱜᱮᱭᱟ᱾ ᱴᱷᱤᱠ ᱚᱱᱠᱟ ᱜᱮ ᱡᱟᱹᱛᱤᱭᱟᱹᱨᱤ ᱡᱩᱣᱟᱹᱱ ᱢᱟᱦᱟ ᱢᱟᱱᱟᱣ ᱨᱮᱭᱟᱜ ᱡᱚᱥ ᱫᱚ ᱢᱮᱱᱟᱜ ᱜᱮᱭᱟ᱾ ᱢᱟᱲᱟᱝ ᱛᱮ ᱥᱟᱶᱛᱟ ᱨᱮᱭᱟᱜ ᱟᱹᱨᱩ ᱯᱷᱮᱨᱟᱣ ᱞᱟᱹᱠᱛᱤ ᱢᱮᱱᱟᱜᱼᱟ ᱟᱨ ᱱᱚᱣᱟ ᱥᱟᱶᱛᱟ ᱟᱹᱨᱩ ᱯᱷᱮᱨᱟᱣ ᱞᱟᱹᱜᱤᱫ ᱫᱚ ᱟᱹᱜᱩᱣᱟᱹᱱ ᱨᱮᱭᱟᱜ ᱞᱟᱹᱠᱛᱤ ᱢᱮᱱᱟᱜᱼᱟ᱾ ᱟᱨ ᱟᱹᱜᱩᱣᱟᱹᱱ ᱞᱮᱠᱟᱛᱮ ᱡᱩᱣᱟᱹᱱ ᱠᱚᱫᱚ ᱮᱠᱟᱞ ᱞᱟᱹᱠᱛᱤ ᱜᱮᱭᱟ᱾ ᱡᱩᱣᱟᱹᱱ ᱠᱚ ᱵᱮᱜᱚᱨ ᱡᱟᱦᱟᱱ ᱠᱟᱹᱢᱤ ᱥᱤᱜᱤᱞ ᱫᱚ ᱟᱹᱰᱤ ᱟᱡᱷᱟᱴ ᱜᱮᱭᱟ᱾ ᱚᱱᱟᱛᱮ ᱥᱟᱢᱤ ᱵᱤᱵᱮᱠᱟᱱᱚᱱᱫᱚ ᱫᱚ ᱡᱩᱣᱟᱹᱱ ᱠᱚ ᱩᱫᱽᱜᱟᱹᱣ ᱨᱮ ᱵᱟᱹᱲᱛᱤ ᱡᱷᱩᱸᱠ ᱛᱟᱦᱮᱸ ᱠᱟᱱ ᱛᱟᱭᱟ᱾ ᱩᱱᱤᱭ ᱩᱭᱦᱟᱹᱨ ᱧᱟᱢ ᱞᱮᱫᱟ, ᱥᱟᱶᱛᱟ ᱨᱮᱭᱟᱜ ᱥᱟᱱᱟᱢ ᱞᱮᱠᱟᱱ ᱵᱮᱵᱟᱹᱲᱤᱡ ᱠᱟᱹᱢᱤ ᱠᱟᱹᱥᱱᱤ ᱡᱩᱣᱟᱹᱱ ᱠᱚ ᱫᱟᱨᱟᱭ ᱛᱮᱜᱮ ᱟᱹᱨᱩ ᱯᱷᱮᱨᱟᱣ ᱜᱟᱱᱚᱜᱼᱟ᱾ ᱚᱱᱟᱛᱮ ᱱᱤᱛ ᱚᱠᱛᱚ ᱨᱮ ᱟᱵᱚ ᱫᱷᱟᱹᱨᱛᱤ ᱨᱮ ᱥᱮ ᱥᱟᱶᱛᱟ ᱨᱮ ᱡᱟᱦᱟᱸ ᱞᱮᱠᱟ ᱵᱮᱵᱟᱹᱲᱤᱡ ᱠᱟᱹᱢᱤ ᱦᱚᱨᱟ ᱧᱮᱞᱚᱜ ᱠᱟᱱᱟ, ᱡᱮᱞᱮᱠᱟ ᱛᱤᱨᱞᱟᱹ ᱪᱮᱛᱟᱱ ᱱᱟᱦᱟᱪᱟᱨ, ᱦᱩᱰᱤᱧ ᱩᱢᱮᱨ ᱨᱮ ᱵᱟᱯᱞᱟ, ᱢᱟᱹᱱᱢᱤ ᱛᱟᱞᱟᱨᱮ ᱦᱤᱸᱥᱟᱹ-ᱥᱩᱭᱟᱹ, ᱮᱢᱟᱱ ᱞᱮᱠᱟᱱ ᱜᱷᱚᱴᱚᱱ ᱠᱚ, ᱱᱚᱣᱟ ᱠᱚ ᱥᱟᱱᱟᱢ ᱴᱮᱠᱟᱣ ᱫᱟᱨᱟᱢ ᱞᱟᱹᱜᱤᱫ ᱛᱮᱫᱚ ᱟᱵᱚ ᱡᱩᱣᱟᱹᱱ ᱠᱚ ᱡᱩᱢᱤᱫ ᱠᱟᱛᱮ ᱥᱟᱢᱤ ᱵᱤᱵᱮᱠᱟᱱᱚᱱᱫᱚ ᱟᱜ ᱥᱮᱪᱮᱫ ᱱᱤᱛᱤ, ᱟᱫᱚᱨᱥᱚ, ᱫᱚᱨᱥᱚᱱ ᱨᱮᱭᱟᱜ ᱩᱫᱩᱜ ᱰᱟᱦᱟᱨ ᱛᱮ ᱢᱚᱦᱰᱟ ᱞᱮᱱ ᱮᱱᱟᱝ ᱜᱮ ᱫᱷᱟᱹᱨᱛᱤ ᱨᱮᱭᱟᱜ ᱥᱮ ᱥᱟᱶᱛᱟ ᱨᱮᱭᱟᱜ ᱟᱹᱨᱩ ᱯᱷᱮᱨᱟᱣ ᱫᱚ ᱜᱟᱱᱚᱜᱼᱟ᱾ ᱥᱟᱶ ᱥᱟᱶᱛᱮ ᱱᱚᱝᱠᱟᱱ ᱠᱟᱹᱢᱤ ᱨᱮ ᱥᱮ ᱡᱟᱦᱟᱱ ᱠᱟᱹᱢᱤ ᱨᱮ ᱟᱬᱜᱚᱱ ᱞᱟᱹᱜᱤᱫ ᱢᱚᱱᱮ ᱨᱮ ᱫᱤᱞ ᱫᱟᱲᱮ ᱟᱨ ᱱᱟᱯᱟᱭ ᱦᱚᱲᱢᱚ ᱥᱟᱶᱟᱨ ᱨᱮᱭᱟᱜ ᱫᱚ ᱮᱠᱟᱞ ᱞᱟᱹᱠᱛᱤ ᱢᱮᱱᱟᱜ ᱜᱮᱭᱟ᱾ ᱦᱚᱲᱢᱚ ᱥᱟᱶᱟᱨ ᱱᱟᱯᱟᱭ ᱵᱟᱝᱠᱷᱟᱱ ᱚᱠᱟ ᱠᱟᱹᱢᱤ ᱨᱮᱜᱮ ᱫᱤᱞ ᱫᱟᱲᱮ ᱵᱟᱝ ᱠᱩᱲᱟᱹᱜᱼᱟ᱾ ᱚᱱᱟᱛᱮ ᱦᱚᱲᱢᱚ ᱥᱟᱶᱟᱨ ᱱᱟᱯᱟᱭ ᱫᱚᱦᱚᱭ ᱞᱟᱹᱜᱤᱫ ᱛᱮ ᱥᱟᱢᱤ ᱵᱤᱵᱮᱠᱟᱱᱚᱱᱫᱚ ᱫᱚ ᱫᱷᱮᱭᱟᱱ ᱵᱮᱭᱟᱢ ᱛᱟᱞᱟᱛᱮ ᱦᱚᱲᱢᱚ ᱡᱤᱣᱤ ᱥᱟᱶᱛᱮ ᱢᱚᱱᱮ ᱨᱮ ᱫᱤᱞ ᱫᱟᱲᱮ ᱥᱟᱨᱥᱟᱣᱜᱼᱟ ᱢᱮᱱᱛᱮ ᱡᱩᱣᱟᱹᱱ ᱠᱚ ᱛᱟᱞᱟᱨᱮ ᱥᱟᱸᱫᱮᱥ ᱮ ᱪᱟᱞ ᱞᱮᱫᱟ᱾ ᱟᱨ ᱢᱚᱱᱮ ᱨᱮ ᱫᱤᱞ ᱫᱟᱲᱮ ᱥᱟᱨᱥᱟᱣ ᱞᱮᱱᱠᱷᱟᱱ ᱟᱯᱱᱟᱨ ᱪᱮᱛᱟᱱ ᱨᱮ ᱯᱟᱹᱛᱭᱟᱹᱣ ᱦᱚᱸ ᱵᱟᱹᱲᱛᱤᱜᱼᱟ᱾ ᱟᱨ ᱢᱚᱱᱮ ᱨᱮ ᱯᱟᱹᱛᱭᱟᱹᱣ ᱵᱟᱹᱲᱛᱤ ᱞᱮᱱᱠᱷᱟᱱ ᱟᱯᱱᱟᱨ ᱪᱮᱛᱟᱱ ᱴᱮᱦᱟᱴ ᱠᱟᱛᱮ ᱡᱟᱦᱟᱸ ᱞᱮᱠᱟᱱ ᱟᱡᱷᱟᱴ ᱠᱟᱹᱢᱤ ᱨᱮᱜᱮ ᱟᱬᱜᱚ ᱨᱮᱱᱟᱜ ᱫᱤᱞ ᱫᱟᱲᱮ ᱠᱩᱲᱟᱹᱜᱼᱟ᱾ ᱟᱨ ᱢᱚᱱᱮ ᱫᱟᱲᱮ ᱛᱮᱜᱮ ᱠᱟᱹᱢᱤ ᱦᱚᱸ ᱥᱤᱜᱤᱞᱚᱜᱼᱟ᱾ ᱱᱚᱛᱮ ᱢᱟᱹᱱᱢᱤ ᱠᱚᱦᱚᱸ ᱞᱟᱦᱟᱱᱛᱤ ᱰᱟᱦᱟᱨ ᱛᱮ ᱢᱚᱦᱰᱟ ᱜᱟᱱᱚᱜᱼᱟ᱾ ᱢᱮᱱᱠᱷᱟᱱ ᱥᱟᱱᱟᱢᱟᱜ ᱞᱟᱹᱜᱤᱫ ᱜᱮ ᱥᱤᱠᱷᱱᱟᱹᱛ ᱨᱮᱭᱟᱜ ᱞᱟᱹᱠᱛᱤ ᱢᱮᱱᱟᱜᱼᱟ᱾ ᱥᱟᱶ ᱥᱟᱶᱛᱮ ᱫᱤᱥᱚᱢ ᱨᱮᱱ ᱥᱟᱱᱟᱢ ᱢᱟᱹᱱᱢᱤ ᱴᱷᱮᱱ ᱥᱮᱪᱮᱫ ᱯᱟᱥᱱᱟᱣ ᱨᱮᱭᱟᱜ ᱞᱟᱹᱠᱛᱤ ᱢᱮᱱᱟᱜᱼᱟ᱾ ᱥᱟᱱᱟᱢ ᱢᱟᱹᱱᱢᱤ ᱠᱚ ᱥᱤᱠᱷᱱᱟᱹᱛ ᱞᱮᱱ ᱮᱱᱟ ᱥᱟᱶᱛᱟ ᱞᱟᱦᱟᱱᱛᱤ ᱜᱟᱱᱚᱜᱼᱟ᱾ ᱢᱤᱫᱴᱟᱝ ᱢᱟᱹᱱᱢᱤ ᱥᱮ ᱥᱟᱶᱛᱟ ᱥᱮᱪᱮᱫ ᱵᱮᱜᱚᱨ ᱵᱟᱭ ᱞᱟᱦᱟᱱᱛᱤ ᱫᱟᱲᱮᱭᱟᱜᱼᱟ᱾ ᱥᱮᱪᱮᱫ ᱵᱮᱜᱚᱨ ᱟᱯᱱᱟᱨ ᱦᱚᱠ ᱟᱹᱭᱫᱟᱹᱨ ᱵᱟᱝ ᱧᱟᱢᱚᱜᱼᱟ᱾ ᱚᱱᱟᱛᱮ ᱥᱮᱪᱮᱫ ᱯᱟᱥᱱᱟᱣ ᱨᱮ ᱡᱩᱣᱟᱹᱱ ᱠᱚᱣᱟᱜ ᱟᱹᱰᱤ ᱜᱮ ᱞᱟᱹᱠᱛᱤ ᱢᱮᱱᱟᱜᱼᱟ᱾ ᱠᱟᱛᱷᱟ ᱨᱮᱠᱚ ᱞᱟᱹᱭᱟ, ᱥᱤᱠᱷᱱᱟᱹᱛ ᱛᱮᱜᱮ ᱢᱮᱫ ᱢᱟᱨᱥᱟᱞᱚᱜᱼᱟ᱾ ᱚᱱᱟᱛᱮ ᱯᱩᱛᱷᱤ ᱯᱟᱛᱷᱟᱢ ᱥᱟᱶᱛᱮ ᱱᱤᱛᱤ ᱟᱫᱚᱨᱥᱚ ᱪᱚᱨᱤᱛ ᱜᱚᱲᱦᱚᱱ ᱥᱟᱱᱟᱢ ᱞᱮᱠᱟᱱ ᱟᱹᱠᱤᱞ ᱨᱮᱭᱟᱜ ᱞᱟᱹᱠᱛᱤ ᱢᱮᱱᱟᱜᱼᱟ᱾ ᱛᱚᱵᱮ ᱮᱱᱟᱝ ᱥᱟᱶᱛᱟ ᱨᱮᱱ ᱢᱟᱹᱱᱢᱤ ᱠᱚ ᱢᱟᱨᱥᱟᱞ ᱰᱟᱦᱟᱨ ᱵᱚᱱ ᱩᱫᱩᱜ ᱫᱟᱲᱮᱭᱟᱠᱚᱣᱟ᱾ ᱱᱚᱝᱠᱟᱱ ᱟᱹᱭᱠᱟᱹᱣ ᱠᱚᱜᱮ ᱥᱟᱢᱤ ᱵᱤᱵᱮᱠᱟᱱᱚᱱᱫᱚ ᱫᱚ ᱡᱩᱣᱟᱹᱱ ᱠᱚ ᱛᱟᱞᱟᱨᱮ ᱯᱟᱥᱱᱟᱣ ᱨᱮᱭᱟᱜ ᱮ ᱨᱤᱠᱟᱹ ᱞᱮᱫᱟ᱾ ᱠᱚᱵᱤ ᱜᱩᱨᱩ ᱨᱚᱵᱤᱱᱫᱨᱚᱱᱟᱛᱷ ᱴᱷᱟᱠᱩᱨ ᱵᱤᱵᱮᱠᱟᱱᱚᱱᱫᱚ ᱟᱜ ᱥᱮᱪᱮᱫ ᱤᱫᱤ ᱠᱟᱛᱮ ᱢᱤᱫᱴᱟᱝ ᱠᱟᱛᱷᱟᱭ ᱞᱟᱹᱭ ᱟᱠᱟᱫᱟ, ᱡᱩᱫᱤ ᱵᱷᱟᱨᱚᱛ ᱵᱟᱰᱟᱭ ᱥᱟᱱᱟᱭᱮᱫ ᱢᱮᱭᱟ, ᱮᱱᱠᱷᱟᱱ ᱵᱤᱵᱮᱠᱟᱱᱚᱱᱫᱚ ᱢᱟᱲᱟᱝ ᱵᱟᱰᱟᱭ ᱮᱢ᱾ ᱩᱱᱤ ᱢᱩᱫᱽ ᱨᱮ ᱡᱟᱦᱟᱸ ᱢᱮᱱᱟᱜᱼᱟ, ᱮᱲᱮᱭᱟᱜ ᱫᱚ ᱪᱮᱫ ᱦᱚᱸ ᱵᱟᱹᱱᱩᱜᱼᱟ᱾ ᱚᱱᱟᱛᱮ ᱵᱤᱵᱮᱠᱟᱱᱚᱱᱫᱚ ᱟᱜ ᱱᱤᱛᱤ ᱟᱫᱚᱨᱥᱚ ᱥᱟᱹᱨᱭᱟᱹᱲ ᱯᱤᱪᱷᱚᱭ ᱫᱚ ᱟᱹᱰᱤ ᱜᱮ ᱞᱟᱹᱠᱛᱤᱭᱟ᱾ ᱥᱟᱢᱤ ᱵᱤᱵᱮᱠᱟᱱᱚᱱᱫᱚᱭ ᱟᱹᱭᱠᱟᱹᱣ ᱞᱮᱫᱟ ᱡᱮ ᱫᱤᱥᱚᱢ ᱨᱮᱭᱟᱜ ᱵᱷᱚᱵᱤᱥᱥᱚᱛ ᱫᱚ ᱡᱩᱣᱟᱹᱱ ᱠᱚ ᱪᱮᱛᱟᱱ ᱞᱟᱫᱮ ᱢᱮᱱᱟᱜᱼᱟ᱾ ᱚᱱᱟᱛᱮ ᱵᱤᱵᱮᱠᱟᱱᱚᱱᱫᱚ ᱫᱚ ᱫᱤᱥᱚᱢ ᱨᱮᱱ ᱡᱩᱣᱟᱹᱱ ᱠᱚ ᱩᱫᱽᱜᱟᱹᱣ ᱞᱟᱹᱜᱤᱫ ᱜᱮ ᱡᱟᱹᱥᱛᱤ ᱠᱩᱨᱩᱢᱩᱴᱩ ᱛᱟᱦᱮᱸ ᱠᱟᱱ ᱛᱟᱭᱟ᱾ ᱚᱱᱟᱛᱮ ᱩᱱᱤᱭ ᱞᱟᱹᱭ ᱞᱮᱫᱟ, ᱤᱧᱟᱹᱜ ᱡᱚᱥ ᱫᱚ ᱦᱩᱭᱩᱜ ᱠᱟᱱᱟ ᱦᱚᱲᱢᱚ ᱪᱩᱨᱤᱛ ᱜᱚᱲᱦᱚᱱ᱾ ᱢᱤᱫ ᱦᱚᱲᱟᱜ ᱱᱟᱯᱟᱭ ᱪᱩᱨᱤᱛ ᱜᱚᱲᱦᱚᱱ ᱞᱮᱱᱠᱷᱟᱱ ᱩᱭᱦᱟᱹᱨ ᱵᱷᱟᱵᱽᱱᱟ ᱦᱚᱸ ᱱᱟᱯᱟᱭᱚᱜ ᱛᱟᱭᱟ᱾ ᱚᱱᱟᱛᱮ ᱵᱤᱵᱮᱠᱟᱱᱚᱱᱫᱚ ᱟᱜ ᱟᱨ ᱢᱤᱫᱴᱟᱝ ᱠᱟᱛᱷᱟ ᱦᱩᱭᱩᱜ ᱠᱟᱱᱟ, "Education is not the amount of information that we put into your brain and run riot there undigested all your life. We must have life building men, making characters, making assimilation of ideas. If you have assimilated five ideas and made them your life and characters, you have more education than any more who has got heard whole library." ᱢᱮᱱᱫᱚ ᱥᱮᱪᱮᱫ ᱫᱚ ᱱᱚᱝᱠᱟᱱ ᱰᱚᱜᱚᱨ ᱫᱚ ᱵᱟᱝ ᱠᱟᱱᱟ, ᱡᱟᱦᱟᱸ ᱫᱚ ᱟᱢᱟᱜ ᱦᱟᱛᱟᱝ ᱨᱮ ᱫᱚᱦᱚ ᱠᱟᱛᱮ ᱯᱩᱨᱟᱹ ᱡᱤᱭᱚᱱ ᱫᱟᱝᱜᱟ ᱞᱮ ᱪᱟᱞᱟᱣᱟ᱾ ᱱᱤᱦᱟᱹᱛ ᱜᱮ ᱟᱵᱚᱣᱟᱜ ᱡᱤᱭᱚᱱ ᱜᱚᱲᱦᱚᱱ ᱦᱩᱭᱩᱜᱼᱟ, ᱦᱚᱲ ᱞᱮᱠᱟᱱ ᱦᱚᱲ ᱵᱮᱱᱟᱜ ᱦᱩᱭᱩᱜᱼᱟ, ᱫᱷᱟᱨᱚᱱᱟ ᱟᱸᱜᱚᱪ ᱧᱟᱢ ᱦᱩᱭᱩᱜᱼᱟ ᱟᱨ ᱟᱢᱟᱜ ᱡᱤᱭᱚᱱ ᱟᱨ ᱪᱚᱨᱤᱛ ᱨᱮ ᱚᱱᱟ ᱟᱹᱨᱩᱭ ᱦᱩᱭᱩᱜᱼᱟ᱾ ᱟᱢ ᱴᱷᱮᱱ ᱮᱴᱟᱜ ᱦᱚᱲ ᱠᱷᱚᱱ ᱰᱷᱮᱨ ᱥᱮᱪᱮᱫ ᱢᱮᱱᱟᱜᱼᱟ, ᱡᱟᱦᱟᱸᱭ ᱫᱚ ᱚᱱᱛᱚᱨ ᱥᱟᱞᱟᱜ ᱢᱤᱫᱴᱟᱝ ᱯᱩᱨᱟᱹ ᱯᱚᱛᱚᱵ ᱢᱩᱨᱟᱹᱭ ᱠᱚ ᱦᱟᱢᱮᱴ ᱟᱠᱟᱫᱟ᱾ ᱥᱟᱢᱤ ᱵᱤᱵᱮᱠᱟᱱᱚᱱᱫᱚ ᱫᱚ ᱥᱟᱶᱛᱟ ᱨᱮᱱ ᱡᱩᱣᱟᱹᱱ ᱠᱚ ᱥᱟᱶ ᱥᱟᱶᱛᱮ ᱥᱟᱱᱟᱢ ᱢᱟᱹᱱᱢᱤ ᱴᱷᱮᱱ ᱱᱤᱛᱤ ᱟᱫᱚᱨᱥᱚ ᱥᱟᱹᱨᱭᱟᱹ ᱥᱮᱪᱮᱫ ᱮ ᱯᱟᱥᱱᱟᱣ ᱛᱟᱦᱮᱸᱫ᱾ ᱚᱱᱟᱛᱮ ᱢᱮᱱ ᱜᱟᱱᱚᱜᱼᱟ, ᱥᱟᱶᱛᱟ ᱛᱟᱞᱟᱨᱮ ᱥᱟᱢᱤ ᱵᱤᱵᱮᱠᱟᱱᱚᱱᱫᱚ ᱟᱜ ᱮᱱᱮᱢ ᱫᱚ ᱚᱥᱟᱢᱵᱷᱮᱲ ᱜᱮᱭᱟ᱾ ᱟᱨ ᱥᱟᱢᱤ ᱵᱤᱵᱮᱠᱟᱱᱚᱱᱫᱚ ᱫᱚ ᱢᱟᱹᱱᱢᱤ ᱪᱮᱛᱟᱱ ᱪᱮᱫ ᱞᱮᱠᱟ ᱫᱩᱞᱟᱹᱲ ᱛᱟᱦᱮᱸ ᱠᱟᱱ ᱛᱟᱭᱟ, ᱚᱱᱠᱟ ᱜᱮ ᱡᱤᱵᱽ ᱡᱤᱭᱟᱹᱞᱤ ᱪᱮᱛᱟᱱ ᱨᱮᱦᱚᱸ ᱫᱩᱞᱟᱹᱲ ᱛᱟᱦᱮᱸ ᱠᱟᱱ ᱛᱟᱭᱟ᱾ ᱥᱟᱢᱤ ᱵᱤᱵᱮᱠᱟᱱᱚᱱᱫᱚ ᱟᱜ ᱵᱟᱝᱞᱟ ᱯᱟᱹᱨᱥᱤ ᱛᱮ ᱢᱤᱫᱴᱟᱝ ᱠᱟᱛᱷᱟ ᱢᱮᱱᱟᱜᱼᱟ, "ᱡᱤᱵᱽ ᱥᱮᱵᱟᱭ ᱥᱤᱵ ᱥᱮᱵᱟ", ᱢᱮᱱᱫᱚ ᱡᱤᱭᱟᱹᱞᱤ ᱥᱮᱵᱟ ᱜᱮ ᱵᱚᱸᱜᱟ ᱥᱮᱵᱟ᱾ ᱱᱚᱣᱟᱛᱮ ᱵᱟᱲᱟᱭ ᱧᱟᱢᱚᱜ ᱠᱟᱱᱟ ᱡᱮ ᱡᱟᱦᱟᱸᱭ ᱢᱟᱹᱱᱢᱤ ᱡᱤᱭᱟᱹᱞᱤ ᱵᱟᱭ ᱥᱮᱵᱟ ᱫᱟᱲᱮᱭᱟᱠᱚᱣᱟ, ᱩᱱᱤ ᱫᱚ ᱵᱚᱸᱜᱟ ᱵᱩᱨᱩ ᱦᱚᱸ ᱵᱟᱭ ᱥᱮᱵᱟ ᱫᱟᱲᱮᱭᱟᱠᱚᱣᱟ᱾ ᱚᱱᱟᱛᱮ ᱢᱟᱨᱟᱝ ᱡᱤᱭᱟᱹᱞᱤ ᱪᱮᱛᱟᱱ ᱜᱚᱨᱚᱡᱽ ᱫᱩᱞᱟᱹᱲ ᱫᱮᱵᱟ ᱥᱮᱵᱟ ᱨᱮᱭᱟᱜ ᱵᱷᱚᱠᱛᱤ ᱛᱮᱭᱟᱨ ᱦᱩᱭᱩᱜᱼᱟ, ᱛᱚᱵᱮ ᱮᱱᱟᱝ ᱜᱮ ᱵᱚᱸᱜᱟ ᱵᱩᱨᱩ ᱪᱮᱛᱟᱱ ᱵᱷᱚᱠᱛᱤ ᱵᱮᱱᱟᱜᱼᱟ᱾ ᱢᱩᱪᱟᱹᱫ ᱨᱮ ᱱᱚᱣᱟ ᱜᱮ ᱞᱟᱹᱭ ᱜᱟᱱᱚᱜᱼᱟ ᱡᱮ ᱡᱟᱹᱛᱤᱭᱟᱹᱨᱤ ᱡᱩᱣᱟᱹᱱ ᱢᱟᱦᱟ ᱫᱚ ᱮᱠᱮᱱ ᱡᱩᱣᱟᱹᱱ ᱠᱚᱜᱮ ᱠᱚ ᱢᱟᱱᱟᱣᱟ, ᱱᱚᱝᱠᱟ ᱫᱚ ᱵᱟᱝ ᱠᱟᱱᱟ᱾ ᱢᱤᱫᱴᱟᱝ ᱥᱟᱶᱛᱟ ᱥᱮ ᱡᱟᱹᱛᱤ ᱩᱛᱱᱟᱹᱣ ᱞᱟᱹᱜᱤᱫ ᱫᱚ ᱥᱟᱶᱛᱟ ᱨᱮᱱ ᱥᱟᱱᱟᱢ ᱜᱟᱛᱟᱠ ᱨᱮᱱ ᱥᱟᱱᱟᱢ ᱦᱚᱲᱟᱜ ᱢᱚᱱᱮ ᱨᱮ ᱫᱤᱞ ᱫᱟᱲᱮ ᱠᱮᱴᱮᱡ ᱠᱟᱛᱮ ᱟᱯᱱᱟᱨ ᱪᱮᱛᱟᱱ ᱨᱮ ᱯᱟᱹᱛᱭᱟᱹᱣ ᱫᱚᱦᱚ ᱠᱟᱛᱮ ᱠᱟᱹᱢᱤ ᱨᱮ ᱞᱟᱦᱟᱜ ᱦᱩᱭᱩᱜᱼᱟ᱾ ᱥᱟᱢᱤ ᱵᱤᱵᱮᱠᱟᱱᱚᱱᱫᱚ ᱟᱜ ᱥᱤᱠᱷᱱᱟᱹᱛ ᱱᱤᱛᱤ ᱟᱫᱚᱨᱥᱚ ᱥᱟᱹᱨᱭᱟᱹᱲ ᱛᱮ ᱩᱫᱽᱜᱟᱹᱣ ᱠᱟᱛᱮ ᱡᱩᱣᱟᱹᱱ ᱠᱚ ᱩᱛᱱᱟᱹᱜ ᱰᱟᱦᱟᱨ ᱥᱮᱫ ᱠᱚ ᱞᱟᱦᱟᱱᱛᱤᱜ ᱢᱟ, ᱱᱚᱣᱟ ᱠᱚ ᱩᱭᱦᱟᱹᱨ ᱫᱚᱦᱚᱭ ᱞᱟᱹᱜᱤᱫ ᱜᱮ ᱡᱟᱣ ᱥᱮᱨᱢᱟ ᱱᱚᱣᱟ ᱢᱟᱦᱟ ᱫᱚ ᱢᱟᱱᱟᱣ ᱦᱩᱭᱩᱜᱼᱟ᱾ ᱱᱮᱥᱱᱟᱞ ᱭᱩᱛᱷ ᱰᱮ ᱥᱮ ᱡᱟᱹᱛᱤᱭᱟᱹᱨᱤ ᱡᱩᱣᱟᱹᱱ ᱢᱟᱦᱟ ᱵᱟᱵᱚᱫ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱥᱟᱜᱮᱱ ᱢᱩᱨᱢᱩ᱾